ᱛᱚ ᱥᱟᱱᱟᱢ ᱠᱚ ᱥᱟᱹᱜᱩᱱ ᱥᱮᱛᱟᱜ ᱥᱟᱶᱛᱮ ᱥᱟᱹᱜᱩᱱ ᱫᱟᱨᱟᱢ ᱤᱭᱩᱴᱩᱵᱽ ᱯᱟᱦᱴᱟ ᱠᱷᱚᱱ ᱥᱟᱱᱟᱢ ᱯᱟᱹᱴᱷᱩᱣᱟᱹ ᱠᱚ, ᱦᱮᱸ ᱥᱮ᱾ ᱛᱚ ᱛᱮᱦᱮᱧᱟᱜ ᱡᱟᱦᱟᱸ ᱞᱟᱭᱤᱵᱷ ᱠᱞᱟᱥ ᱛᱟᱵᱚᱱ, ᱱᱚᱣᱟ ᱫᱚ ᱢᱤᱫᱴᱟᱝ ᱚᱱᱚᱬᱦᱮ ᱯᱟᱲᱦᱟᱣ ᱟᱠᱷᱲᱟ᱾ ᱛᱚ ᱱᱚᱣᱟ ᱚᱱᱚᱬᱦᱮ ᱵᱚᱱ ᱯᱟᱲᱦᱟᱜ ᱠᱟᱱᱟ, ᱡᱟᱦᱟᱸ ᱫᱚ ᱟᱥᱟᱲ ᱵᱤᱱᱛᱤ ᱚᱱᱚᱬᱦᱮ ᱯᱩᱛᱷᱤ ᱠᱷᱚᱱᱟᱜ, ᱦᱮᱸ ᱥᱮ᱾ ᱱᱚᱣᱟ ᱚᱱᱚᱬᱦᱮ ᱠᱚᱵᱚᱱ ᱯᱟᱲᱦᱟᱜᱼᱟ᱾ ᱟᱨ ᱡᱟᱦᱟᱸᱴᱟᱜ ᱚᱱᱚᱬᱦᱮ ᱨᱮᱱᱟᱜ ᱟᱨᱠᱤ ᱢᱮᱱᱫᱚ ᱡᱮ ᱱᱳᱴᱥ ᱥᱮ ᱥᱟᱨ ᱠᱟᱛᱷᱟ ᱠᱚ ᱟᱞᱳᱪᱚᱱᱟ ᱨᱮᱱᱟᱜ ᱞᱟᱹᱠᱛᱤ ᱢᱮᱱᱟᱜ ᱟᱠᱟᱫᱟ, ᱚᱱᱟ ᱫᱚ ᱠᱚᱢᱮᱱᱴ ᱛᱟᱞᱟᱛᱮ ᱞᱟᱹᱭ ᱛᱟᱵᱚᱱ ᱯᱮ, ᱦᱮᱸ ᱥᱮ᱾ ᱟᱨ ᱚᱱᱟ ᱞᱮᱠᱟ ᱛᱮᱜᱮ ᱛᱮᱦᱮᱧᱟᱜ ᱞᱟᱭᱤᱵᱷ ᱠᱞᱟᱥ ᱫᱚ ᱱᱚᱰᱮ ᱵᱚᱱ ᱮᱛᱚᱦᱚᱵᱟ᱾ ᱟᱨ ᱡᱟᱦᱟᱸᱭ ᱠᱚ ᱢᱮᱱᱟᱜ ᱯᱮ ᱠᱷᱟᱱ, ᱛᱚ ᱞᱚᱜᱚᱱ ᱞᱚᱜᱚᱱ ᱡᱚᱭᱮᱱᱚᱜ ᱛᱟᱵᱚᱱ ᱯᱮ᱾ ᱛᱚ ᱵᱤᱞᱚᱢ ᱟᱠᱟᱱᱟ, ᱛᱚ ᱡᱟᱭᱦᱳᱠ ᱛᱮᱦᱮᱧ ᱵᱤᱞᱚᱢ ᱟᱠᱟᱱᱟ, ᱠᱟᱹᱴᱤᱡ ᱴᱟᱭᱤᱢ ᱨᱮᱱᱟᱜ ᱦᱮᱨᱯᱷᱮᱨ ᱦᱩᱭᱩᱜ ᱠᱟᱱᱟ᱾ ᱛᱚ ᱱᱚᱰᱮ ᱡᱟᱦᱟᱸ ᱛᱷᱟᱢᱵᱮᱞ ᱢᱮᱱᱟᱜ ᱟᱠᱟᱫᱟ, ᱛᱚ ᱱᱚᱰᱮ ᱫᱚ ᱵᱟᱹᱧ ᱪᱮᱧᱡᱽ ᱟᱠᱟᱫᱟ, ᱛᱚ ᱚᱱᱟ ᱫᱚ ᱪᱮᱧᱡᱽ ᱦᱩᱭᱩᱜᱼᱟ, ᱦᱮᱸ ᱥᱮ᱾ ᱱᱤᱛᱚᱜ ᱡᱟᱦᱟᱸ ᱟᱵᱚᱣᱟᱜ ᱚᱱᱚᱬᱦᱮ ᱯᱟᱲᱦᱟᱣ ᱛᱮᱱᱟᱜ ᱟᱠᱷᱲᱟ ᱠᱟᱱᱟ, ᱚᱱᱟ ᱵᱚᱱ ᱯᱟᱲᱦᱟᱜᱼᱟ᱾ ᱟᱨ ᱛᱚ ᱡᱟᱭᱦᱳᱠ ᱠᱟᱱᱟ, ᱛᱚ ᱱᱚᱰᱮ ᱟᱵᱚ ᱵᱚᱱ ᱧᱮᱞ ᱫᱟᱲᱮᱭᱟᱜ ᱠᱟᱱᱟ ᱡᱟᱦᱟᱸ ᱫᱚ ᱚᱱᱚᱬᱦᱮ ᱱᱚᱰᱮ ᱧᱮᱞᱚᱜ ᱠᱟᱱᱟ ᱡᱮ ᱟᱥᱟᱲ ᱵᱤᱱᱛᱤ ᱚᱱᱚᱬᱦᱮ ᱯᱩᱛᱷᱤ ᱢᱮᱱᱫᱚ, ᱦᱮᱸ, ᱱᱚᱣᱟ ᱫᱚ ᱯᱮᱡᱽ ᱱᱟᱢᱵᱟᱨ ᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱞᱟᱣᱮᱨ ᱥᱳᱯᱨᱳᱫ᱾ ᱱᱚᱣᱟ ᱚᱱᱚᱬᱦᱮ ᱱᱚᱰᱮ ᱟᱵᱚ ᱪᱤᱠᱟᱹᱭ ᱫᱟᱵᱚᱱ ᱡᱮ ᱯᱟᱲᱦᱟᱜ ᱦᱩᱭᱩᱜ ᱠᱟᱱᱟ, ᱦᱮᱸ ᱥᱮ᱾ ᱛᱚ ᱛᱮᱦᱮᱧ ᱵᱚᱱ ᱯᱟᱲᱦᱟᱜᱼᱟ᱾ ᱟᱨ ᱚᱱᱟ ᱞᱮᱠᱟᱛᱮ ᱥᱟᱱᱟᱢ ᱠᱚᱧ ᱢᱮᱛᱟ ᱯᱮ ᱠᱟᱱᱟ, ᱡᱟᱦᱟᱸᱭ ᱠᱚ ᱟᱹᱣᱨᱤ ᱯᱮ ᱡᱚᱭᱮᱱᱚᱜ ᱛᱟᱵᱚᱱᱟ, ᱞᱚᱜᱚᱱ ᱞᱚᱜᱚᱱ ᱡᱚᱭᱮᱱᱚᱜ ᱛᱟᱵᱚᱱ ᱯᱮ, ᱦᱮᱸ ᱥᱮ᱾ ᱛᱚ ᱱᱚᱰᱮ ᱞᱟᱣᱮᱨ ᱠᱚᱫᱚᱨ ᱚᱱᱚᱬᱦᱮ ᱵᱚᱱ ᱯᱟᱲᱦᱟᱣ ᱞᱟᱹᱜᱤᱫ ᱯᱳᱭᱞᱳ ᱨᱮ, ᱦᱮᱸ, ᱤᱱᱟᱹ ᱯᱚᱨᱮ ᱱᱚᱣᱟ ᱨᱮᱱᱟᱜ ᱡᱟᱦᱟᱸ ᱜᱟᱞᱚᱪ ᱛᱮᱱᱟᱜ ᱥᱟᱛᱟᱢ ᱫᱚ ᱚᱱᱟ ᱵᱚᱱ ᱜᱟᱞᱚᱪᱟ᱾ ᱱᱚᱰᱮ ᱯᱳᱭᱞᱳ ᱨᱮ ᱧᱮᱞ ᱮᱫᱟᱭ, ᱨᱟᱡᱽᱵᱟᱦᱟ ᱠᱮᱨᱟ ᱨᱟᱹᱲ ᱜᱟᱹᱭᱩᱡ ᱨᱮᱞᱟ, ᱪᱩᱢᱟᱹᱱ ᱪᱮᱢᱮᱞ ᱠᱮᱫ ᱯᱟᱦᱟ ᱯᱩᱦᱩ ᱦᱚᱭ᱾ ᱱᱤᱥᱩᱱ ᱦᱚᱨ ᱛᱮ ᱦᱮᱡ ᱥᱮᱨᱢᱟ ᱠᱮᱨᱟ ᱡᱚᱭ, ᱦᱮᱸ, ᱨᱟᱹᱥᱠᱟᱹ ᱠᱮᱨᱟ ᱚᱢᱨᱤᱛ ᱚᱢᱮᱞᱟ᱾ ᱚᱢᱨᱤᱛ ᱚᱢᱮᱞᱟ᱾ ᱫᱚᱥᱟᱨ ᱛᱷᱟᱨ ᱨᱮ ᱫᱚ ᱞᱟᱹᱭᱫᱟᱭ, ᱡᱚᱜᱚᱢᱤᱭᱟᱹ ᱥᱚᱱᱚᱛ ᱯᱩᱨᱟᱹᱱᱟ ᱨᱟᱹᱥᱠᱟᱹ ᱱᱟᱣᱟᱱᱟ ᱫᱤᱱ ᱨᱟᱛᱮ ᱛᱮᱢᱤᱱ ᱪᱚ ᱨᱩᱦᱩ ᱴᱩᱦᱩ᱾ ᱥᱤᱞ ᱥᱟᱡᱟᱣ ᱠᱩᱨᱩᱢᱩᱴᱩ, ᱥᱚᱱᱚᱛᱟᱨᱤ ᱫᱩᱞᱟᱹᱲ ᱡᱟᱜᱟᱥᱟᱣ ᱯᱚᱨᱟᱱ ᱯᱤᱭᱟᱹᱥᱟ᱾ ᱨᱩᱛᱤ ᱨᱩᱛᱤ ᱟᱯᱱᱟᱨ ᱥᱚᱢᱚᱞ, ᱦᱮᱸ, ᱨᱩᱛᱤ ᱨᱩᱛᱤ ᱟᱯᱱᱟᱨ ᱥᱚᱢᱚᱞ ᱴᱚᱞᱚᱢᱚᱞᱚ ᱥᱟᱧᱪᱟᱣ ᱥᱟᱡᱟᱣ ᱠᱟᱛᱮᱱ ᱫᱤᱱ ᱨᱟᱛᱮᱭ ᱥᱟᱵᱟᱫ ᱟᱛᱮᱱ ᱛᱟᱺᱜᱤᱨᱮ ᱦᱟᱯᱮᱱ ᱛᱟᱦᱮᱸ ᱠᱟᱱᱟ᱾ ᱮᱠᱮᱱ ᱠᱚᱱᱟ ᱨᱮ ᱢᱤᱫ, ᱱᱚᱣᱟᱱᱟ ᱨᱮ ᱯᱩᱨᱚᱱᱟᱜ ᱞᱟᱹᱜᱤᱫ᱾ ᱯᱩᱨᱚᱱᱟᱜ, ᱯᱩᱨᱩᱵᱟᱦᱤ ᱫᱩᱣᱟᱹᱨ ᱨᱮ ᱥᱟᱵᱟᱫ ᱥᱮᱴᱮᱨ ᱥᱟᱶ ᱡᱟᱸᱜᱟᱧ ᱨᱮ ᱞᱟᱣᱮᱨ ᱥᱳᱯᱨᱳᱫ ᱟᱢ ᱥᱟᱱᱟᱢ ᱥᱟᱧᱪᱟᱣ ᱨᱩᱯ ᱨᱚᱲ ᱨᱟᱥᱟᱵᱟᱥ ᱡᱤᱭᱚᱱ ᱡᱚᱜᱟᱣ᱾ ᱦᱮᱸᱥᱮ? ᱛᱚ ᱱᱚᱣᱟ ᱚᱱᱚᱬᱦᱮ ᱫᱚ ᱱᱚᱰᱮ ᱜᱮ ᱢᱩᱪᱟᱹᱫ ᱟᱠᱟᱱᱟ᱾ ᱛᱚ ᱱᱚᱣᱟ ᱚᱱᱚᱬᱦᱮ ᱡᱩᱫᱤ ᱵᱚᱱ ᱜᱟᱞᱚᱪᱟ ᱥᱮᱵᱚᱱ ᱜᱟᱹᱦᱤᱨ ᱛᱮᱵᱚᱱ ᱟᱞᱳᱪᱚᱱᱟᱭᱟ, ᱛᱟᱦᱚᱞᱮ ᱱᱚᱰᱮ ᱟᱵᱚ ᱵᱚᱱ ᱧᱮᱞ ᱫᱟᱲᱮᱭᱟᱜ ᱠᱟᱱᱟ ᱪᱮᱫ ᱮ ᱢᱮᱱᱮᱫ ᱠᱟᱱᱟ ᱡᱮ ᱨᱟᱡᱽᱵᱟᱦᱟ ᱠᱮᱨᱟ ᱨᱟᱹᱲ ᱜᱟᱹᱣᱤᱡ ᱨᱮᱞᱟ ᱪᱩᱢᱟᱹᱱ ᱪᱮᱢᱮᱞ ᱠᱮᱫ ᱯᱟᱦᱟ ᱯᱩᱦᱩ ᱦᱚᱭ, ᱱᱤᱥᱩᱱ ᱦᱚᱨ ᱛᱮ ᱦᱮᱡ ᱥᱮᱨᱢᱟ ᱠᱮᱨᱟ ᱡᱚᱭ, ᱦᱮᱸ, ᱨᱟᱹᱥᱠᱟᱹ ᱠᱮᱨᱟ ᱚᱢᱨᱤᱛ ᱟᱢᱮᱞᱟ᱾ ᱱᱚᱰᱮ ᱡᱟᱦᱟᱸ ᱚᱱᱚᱬᱦᱤᱭᱟᱹᱭ ᱢᱮᱱᱮᱫ ᱠᱟᱱᱟ, ᱱᱚᱣᱟ ᱫᱚ ᱦᱩᱭᱩᱜ ᱠᱟᱱᱟ ᱢᱤᱫᱴᱟᱝ, ᱱᱚᱣᱟ ᱨᱮᱱᱟᱜ ᱦᱚᱸ ᱡᱟᱦᱟᱸ ᱫᱚ ᱯᱨᱚᱠᱨᱤᱛᱤ ᱪᱮᱛᱟᱱ ᱨᱮ ᱢᱤᱫᱴᱟᱝ ᱨᱳᱢᱟᱱᱴᱤᱠᱚᱛᱟ ᱨᱮᱱᱟᱜ ᱡᱟᱦᱟᱸ ᱪᱤᱛᱟᱹᱨ ᱱᱚᱰᱮ ᱵᱚᱨᱱᱚᱱᱟᱭᱮᱫ ᱠᱟᱱᱟᱭ᱾ ᱦᱮᱸ ᱥᱮ, ᱚᱱᱟ ᱫᱚ ᱚᱠᱟ ᱞᱮᱠᱟ? ᱞᱟᱹᱭᱫᱟᱭ, ᱨᱟᱡᱽᱵᱟᱦᱟ ᱠᱮᱨᱟ ᱨᱟᱹᱲ ᱜᱟᱹᱣᱤᱡ ᱨᱮᱞᱟ᱾ ᱫᱚ ᱨᱟᱡᱽᱵᱟᱦᱟ, ᱵᱟᱦᱟ ᱨᱮᱱᱟᱜ ᱡᱟᱦᱟᱸ ᱫᱚ ᱡᱚᱛᱚ ᱠᱷᱚᱱ ᱥᱚᱨᱮᱥ ᱵᱟᱦᱟ ᱫᱚ ᱚᱠᱟᱴᱟᱜ ᱠᱟᱱᱟ? ᱟᱨ ᱚᱱᱟ ᱵᱟᱦᱟ ᱨᱮᱱᱟᱜ ᱜᱮ ᱱᱚᱰᱮ ᱞᱟᱹᱭᱫᱟᱭ ᱨᱟᱡᱽᱵᱟᱦᱟ ᱠᱮᱨᱟ, ᱢᱮᱱᱫᱚ ᱨᱟᱡᱽᱵᱟᱦᱟ ᱨᱮᱱᱟᱜ ᱡᱟᱦᱟᱸ ᱠᱮᱨᱟᱢ ᱨᱟᱹᱲ, ᱢᱮᱱᱫᱚ ᱩᱱᱤᱭᱟᱜ ᱡᱟᱦᱟᱸ ᱴᱮᱨᱟ ᱠᱚᱭᱚᱜ ᱨᱮᱱᱟᱜ ᱡᱟᱦᱟᱸ ᱨᱟᱹᱲ ᱛᱮᱫ ᱠᱟᱱᱟ, ᱚᱱᱟ ᱥᱮ ᱱᱚᱰᱮ ᱞᱟᱹᱭᱫᱟᱭ ᱨᱟᱹᱲ ᱜᱟᱹᱣᱤᱡ ᱨᱮᱞᱟ᱾ ᱢᱮᱱᱫᱚ ᱡᱩᱫᱤ ᱦᱚᱭᱛᱮ ᱚᱱᱟ ᱵᱟᱦᱟ ᱡᱩᱫᱤ ᱞᱮᱣᱮᱫ ᱠᱚᱫᱚᱨ ᱪᱤᱠᱟᱹᱜᱼᱟ, ᱦᱤᱞᱟᱹᱜᱼᱟ, ᱟᱨ ᱚᱱᱟ ᱥᱟᱶᱛᱮ ᱱᱚᱰᱮ ᱚᱱᱚᱬᱦᱤᱭᱟᱹᱭ ᱞᱟᱹᱭᱮᱫ ᱠᱟᱱᱟ ᱡᱮ ᱚᱱᱟ ᱨᱮᱱᱟᱜ ᱡᱟᱦᱟᱸ ᱴᱮᱨᱟ ᱠᱚᱭᱚᱜ ᱥᱮ, ᱦᱮᱸ, ᱜᱟᱹᱣᱤᱡ ᱨᱮᱞᱟ, ᱢᱮᱱᱫᱚ ᱡᱟᱦᱟᱸ ᱞᱮᱠᱟ ᱦᱤᱞᱟᱹᱜ ᱠᱟᱱᱟ, ᱦᱮᱸ, ᱦᱚᱭᱛᱮ, ᱛᱚ ᱪᱩᱢᱟᱹᱱ ᱪᱮᱢᱮᱞ ᱠᱮᱫ ᱯᱟᱦᱟ ᱯᱚᱦᱩ ᱦᱚᱭ᱾ ᱦᱮᱸ ᱥᱮ, ᱩᱱᱤᱭᱟᱜ ᱡᱟᱦᱟᱸ ᱪᱤᱛᱟᱹᱨ ᱱᱚᱰᱮ, ᱵᱟᱦᱟ ᱨᱮᱱᱟᱜ ᱡᱟᱦᱟᱸ ᱪᱤᱛᱟᱹᱨ ᱱᱚᱰᱮ ᱧᱮᱞ ᱧᱟᱢᱚᱜ ᱠᱟᱱᱟ, ᱛᱚ ᱚᱱᱟ ᱚᱠᱟ ᱞᱮᱠᱟ ᱩᱱᱤᱭᱟᱜ ᱡᱟᱦᱟᱸ ᱥᱚᱸᱫᱷᱟᱲ ᱥᱚ ᱥᱟᱶᱛᱮ ᱩᱱᱤᱭᱟᱜ ᱡᱟᱦᱟᱸ ᱦᱤᱞᱟᱹᱣ, ᱠᱤᱱᱛᱩ ᱚᱱᱟᱨᱮ ᱪᱤᱠᱟᱹᱭᱫᱟᱭ? ᱦᱚᱭ ᱥᱟᱶᱛᱮ ᱢᱮᱥᱟ ᱠᱟᱛᱮᱫ ᱦᱚᱭᱮ ᱪᱤᱠᱟᱹᱭᱫᱟ? ᱦᱮᱸ, ᱪᱩᱢᱟᱹᱱ ᱪᱮᱢᱮᱞ ᱠᱮᱫ ᱯᱟᱦᱟ ᱯᱚᱦᱩ ᱦᱚᱭ᱾ ᱦᱮᱸ, ᱦᱚᱭ ᱨᱮ ᱢᱮᱥᱟ ᱞᱮᱱᱠᱷᱟᱱ ᱩᱱᱤᱭᱟᱜ ᱡᱟᱦᱟᱸ ᱢᱤᱫᱴᱟᱝ ᱥᱳᱵᱷᱟ ᱱᱚᱰᱮ, ᱥᱳᱵᱷᱟ ᱛᱮ ᱟᱭᱟᱜ ᱪᱤᱠᱟᱹᱭᱫᱟ? ᱚᱱᱟ ᱯᱩᱨᱟᱹᱴᱟ ᱦᱚᱭ ᱨᱮ ᱢᱮᱥᱟ ᱠᱟᱛᱮᱫ ᱚᱱᱟᱭ ᱯᱨᱚᱵᱷᱟᱵᱤᱛᱚᱭᱮᱫ ᱠᱟᱱᱟ, ᱦᱮᱸ ᱥᱮ? ᱛᱚ ᱱᱚᱝᱠᱟᱱᱟᱜ ᱮ ᱞᱟᱹᱭᱮᱫ ᱠᱟᱱᱟ, ᱱᱤᱥᱩᱱ ᱦᱚᱨᱛᱮ ᱦᱮᱡ ᱥᱮᱨᱢᱟ ᱠᱮᱨᱟ ᱡᱚᱭ, ᱨᱟᱹᱥᱠᱟᱹ ᱠᱮᱨᱟ ᱚᱢᱨᱤᱛ ᱟᱢᱮᱞᱟ᱾ ᱛᱚ ᱱᱤᱥᱩᱱ ᱦᱚᱨᱛᱮ, ᱢᱟᱱᱮ ᱱᱤᱡᱷᱩᱢ ᱚᱠᱛᱚ ᱵᱟ ᱱᱤᱡᱷᱩᱢ ᱦᱚᱨᱛᱮ ᱦᱤᱡᱩᱜ ᱚᱠᱛᱚ ᱨᱮᱱᱟᱜ ᱡᱟᱦᱟᱸ ᱪᱤᱛᱟᱹᱨ ᱱᱚᱰᱮ ᱵᱚᱱ ᱧᱮᱞ ᱫᱟᱲᱮᱭᱟᱜ ᱠᱟᱱᱟ᱾ ᱛᱚ ᱚᱱᱟ ᱞᱟᱹᱭᱫᱟ ᱨᱟᱹᱥᱠᱟᱹ ᱚᱢᱨᱤᱛ ᱟᱢᱮᱞᱟ᱾ ᱦᱮᱸ, ᱛᱚ ᱩᱱᱤ ᱚᱸᱰᱮ ᱟᱡ ᱮ ᱢᱚᱱᱮ ᱡᱚᱝ ᱠᱟᱱᱟ ᱡᱮ ᱱᱚᱝᱠᱟᱱᱟᱜ ᱢᱤᱫᱴᱟᱝ ᱡᱟᱦᱟᱸ ᱪᱤᱛᱟᱹᱨ ᱠᱟᱱᱟ, ᱡᱮ ᱚᱸᱰᱮ ᱫᱚ ᱱᱚᱝᱠᱟᱱᱟᱜ ᱪᱮᱫ ᱨᱟᱹᱥᱠᱟᱹ ᱢᱮᱱᱟᱜ ᱟᱠᱟᱫᱟ, ᱡᱟᱦᱟᱸ ᱫᱚ ᱚᱢᱨᱤᱛ ᱢᱟᱱᱮ ᱮᱠᱞᱟ ᱡᱟᱦᱟᱸ, ᱢᱟᱱᱮ ᱚᱢᱨᱤᱛ ᱢᱟᱱᱮ ᱡᱟᱦᱟᱸ ᱫᱚ ᱦᱩᱭᱩᱜ ᱠᱟᱱᱟ ᱡᱮ ᱫᱟᱢᱟᱱ, ᱢᱟᱱᱮ ᱨᱟᱱ ᱟᱱᱟᱜ, ᱦᱮᱸ᱾ ᱛᱚ ᱱᱚᱝᱠᱟᱱᱟᱜ ᱢᱤᱫᱴᱟᱝ ᱫᱟᱢᱟᱱ ᱟᱱᱟᱜ ᱡᱟᱦᱟᱸ ᱵᱚᱥᱛᱩ ᱥᱮ ᱡᱤᱱᱤᱥ ᱠᱟᱱᱟ, ᱱᱚᱰᱮ ᱞᱟᱹᱭᱫᱟᱭ ᱚᱢᱨᱤᱛ ᱟᱢᱮᱞᱟ, ᱢᱟᱱᱮ ᱟᱹᱰᱤ ᱟᱛᱷᱟᱢ ᱜᱮ ᱱᱚᱰᱮ ᱢᱮᱱᱟᱜ ᱟᱠᱟᱫᱟ ᱢᱮᱱᱛᱮ ᱞᱟᱹᱭᱮᱫ ᱠᱟᱱᱟᱭ᱾ ᱦᱮᱸ, ᱛᱟᱨᱯᱚᱨᱮ ᱞᱟᱹᱭᱫᱟᱭ, ᱡᱚᱜᱚᱡᱤᱭᱟᱹ ᱥᱚᱱᱚᱛ ᱯᱩᱨᱩᱱᱟ ᱨᱟᱹᱥᱠᱟᱹ ᱱᱟᱣᱟ ᱨᱮ ᱫᱤᱱ ᱨᱟᱛᱮ ᱛᱤᱢᱤᱱ ᱪᱚ ᱨᱩᱦᱩ ᱴᱩᱦᱩ᱾ ᱦᱮᱸ, ᱥᱤᱞ ᱥᱟᱡᱟᱣ ᱠᱩᱨᱩᱢᱩᱴᱩ, ᱥᱚᱱᱚᱛᱨᱤᱭᱟᱹ ᱫᱩᱞᱟᱹᱲ ᱡᱤᱜᱟᱥᱟ ᱯᱚᱨᱟᱱ ᱯᱤᱭᱟᱹᱥᱟ᱾ ᱦᱮᱸᱥᱮ? ᱱᱚᱰᱮ ᱫᱚ ᱞᱟᱹᱭᱫᱟᱭ ᱡᱩᱜᱚᱡᱤᱭᱟᱹ ᱥᱚᱱᱚᱛ ᱯᱚᱨᱟᱱ, ᱢᱮᱱᱫᱚ ᱱᱚᱣᱟ ᱫᱚ ᱦᱩᱭᱩᱜ ᱠᱟᱱᱟ ᱡᱩᱜᱽ ᱡᱤᱭᱚᱱ ᱨᱮᱱᱟᱜ ᱡᱟᱦᱟᱸ ᱯᱚᱨᱟᱱ ᱯᱩᱨᱚᱱᱟ, ᱢᱟᱱᱮ ᱥᱚᱱᱚᱛ ᱯᱩᱨᱚᱱᱟ, ᱢᱟᱱᱮ ᱥᱚᱛ ᱟᱱᱟᱜ ᱡᱟᱦᱟᱸ ᱠᱟᱹᱢᱤ ᱱᱚᱰᱮ ᱯᱩᱨᱚᱱᱟᱭ, ᱡᱟᱦᱟᱸ ᱫᱚ ᱡᱩᱜᱽ ᱡᱩᱜᱽ ᱫᱷᱚᱨᱮ ᱡᱟᱦᱟᱸ ᱵᱟᱝ ᱦᱩᱭ ᱠᱟᱱᱟ, ᱨᱟᱹᱥᱠᱟᱹ ᱱᱟᱣᱟᱨᱟᱜ, ᱮᱵᱚᱝ ᱚᱱᱟ ᱦᱩᱭ ᱞᱮᱱᱠᱷᱟᱱ ᱡᱮ ᱨᱟᱹᱥᱠᱟᱹ ᱱᱟᱣᱟᱱᱟᱜ, ᱢᱟᱱᱮ ᱱᱟᱣᱟᱱᱟᱜ ᱢᱤᱫᱴᱟᱝ ᱡᱟᱦᱟᱸ ᱪᱤᱛᱟᱹᱨ ᱱᱚᱰᱮ ᱞᱟᱹᱭᱮᱫ ᱠᱟᱱᱟ᱾ ᱫᱤᱱ ᱨᱟᱛᱮ ᱛᱤᱢᱤᱱ ᱪᱚ ᱨᱩᱦᱩ ᱴᱩᱦᱩ, ᱦᱮᱸ, ᱥᱤᱞ ᱥᱟᱡᱟᱣ ᱠᱩᱨᱩᱢᱩᱴᱩ᱾ ᱦᱮᱸ, ᱛᱚ ᱚᱱᱟ ᱞᱟᱹᱜᱤᱫ ᱛᱮ ᱪᱤᱠᱟᱹᱭ ᱞᱮᱫᱟᱭ, ᱫᱤᱱ ᱨᱟᱛᱮ, ᱢᱟᱱᱮ ᱥᱤᱧ ᱟᱨ ᱧᱤᱫᱟᱹ, ᱚᱱᱟ ᱪᱤᱠᱟᱹᱭ ᱫᱟᱭ, ᱥᱟᱡᱟᱣᱮᱫ ᱠᱟᱱᱟᱭ, ᱨᱩᱦᱩ ᱴᱩᱦᱩ ᱢᱮᱱᱫᱚ ᱟᱹᱴᱩ ᱯᱟᱹᱴᱩᱜ ᱠᱟᱱᱟᱭ, ᱚᱱᱟ ᱥᱟᱡᱟᱣ ᱞᱟᱹᱜᱤᱫ ᱛᱮ, ᱥᱟᱹᱛ ᱥᱟᱯᱲᱟᱣ ᱞᱟᱹᱜᱤᱫ ᱛᱮ, ᱦᱮᱸ ᱥᱮ᱾ ᱟᱨ ᱚᱱᱟᱨᱮ ᱠᱩᱨᱩᱢᱩᱴᱩ ᱥᱮ ᱨᱤᱠᱤᱴ ᱢᱚᱱᱮ ᱟᱛᱮ ᱚᱱᱟᱭ ᱠᱟᱹᱢᱤᱭᱮᱫ ᱠᱟᱱᱟ᱾ ᱦᱮᱸ, ᱥᱚᱱᱚᱛᱨᱤᱭᱟᱹ ᱫᱩᱞᱟᱹᱲ ᱡᱤᱜᱟᱥᱟ ᱯᱚᱨᱟᱱ ᱯᱤᱭᱟᱹᱥᱤᱭᱟᱹ᱾ ᱢᱮᱱᱫᱚ ᱥᱚᱱᱚᱛᱨᱤᱭᱟᱹ ᱫᱩᱞᱟᱹᱲ ᱡᱤᱜᱽᱜᱟᱥᱟ, ᱱᱚᱰᱮ ᱡᱟᱦᱟᱸ ᱟᱭᱟᱜ ᱫᱩᱞᱟᱹᱲᱤᱭᱟᱹ ᱴᱷᱮᱱ ᱱᱚᱝᱠᱟᱱᱟᱜ ᱡᱟᱦᱟᱸ ᱠᱩᱠᱞᱤ ᱫᱚᱦᱚᱭᱮᱫ ᱠᱟᱱᱟ, ᱡᱤᱜᱽᱜᱟᱥᱟ ᱯᱚᱨᱟᱱ ᱯᱤᱭᱟᱹᱥᱤ, ᱢᱮᱱᱫᱚ ᱟᱭᱤᱡ ᱡᱤᱣᱤᱱ ᱨᱤᱱᱤᱡ ᱡᱟᱦᱟᱸᱭ ᱫᱩᱞᱟᱹᱲᱤᱭᱟᱹ ᱠᱟᱱᱟᱭ, ᱛᱚ ᱩᱱᱤ ᱴᱷᱮᱱ ᱟᱭᱟᱜ ᱚᱱᱟ ᱡᱟᱦᱟᱸ ᱛᱮᱛᱟᱝ ᱥᱮ ᱢᱮᱱᱫᱚ ᱯᱤᱭᱟᱹᱥᱤ ᱱᱚᱰᱮ ᱡᱟᱦᱟᱸᱭ ᱞᱟᱹᱭᱫᱟᱭ, ᱦᱮᱸ, ᱚᱱᱟ ᱛᱮᱛᱟᱝ ᱥᱮ ᱴᱮᱨᱣᱟᱥ ᱢᱚᱱᱮ ᱟᱡ ᱚᱠᱟ ᱞᱮᱠᱟᱭ ᱠᱷᱚᱡᱚᱜ ᱠᱟᱱᱟ ᱩᱱᱤ ᱪᱤᱠᱟᱹᱭ ᱞᱟᱹᱜᱤᱫ ᱛᱮ, ᱟᱛᱟᱝ ᱫᱟᱨᱟᱢ ᱞᱟᱹᱜᱤᱫ ᱢᱮᱱᱫᱚ, ᱥᱮ ᱩᱱᱤ ᱪᱤᱠᱟᱹᱭ ᱞᱟᱹᱜᱤᱫ ᱥᱤᱨᱡᱟᱹᱣ, ᱩᱱᱤ ᱥᱟᱶᱛᱮ ᱡᱟᱦᱟᱸ ᱟᱭᱟᱜ ᱞᱮᱠᱟᱱᱟᱜ ᱜᱟᱹᱦᱤᱨ ᱥᱚᱢᱯᱚᱨᱠᱚ ᱢᱮᱱᱟᱜ ᱟᱠᱟᱫᱟ᱾ ᱛᱚ ᱚᱱᱟ ᱥᱟᱶᱛᱮ ᱩᱱᱤ ᱱᱚᱰᱮ ᱚᱱᱟ ᱥᱟᱡᱟᱣ ᱥᱟᱯᱲᱟᱣ ᱨᱮ ᱵᱮᱥᱛᱚ ᱢᱮᱱᱟᱭ ᱠᱟᱫᱮᱭᱟ᱾ ᱨᱩᱛᱤ ᱨᱩᱛᱤ ᱟᱯᱱᱟᱨ ᱥᱚᱢᱚᱞ ᱴᱚᱞᱚᱢᱚᱞᱚ ᱥᱟᱧᱪᱟᱣ ᱥᱟᱡᱟᱣ ᱠᱟᱛᱮᱫ, ᱫᱤᱱᱮ ᱨᱟᱛᱮ ᱥᱟᱵᱟᱫ ᱟᱛᱮᱫ ᱛᱟᱺᱜᱤ ᱨᱮ ᱦᱟᱯᱮᱱ ᱛᱟᱦᱮᱸ ᱠᱟᱱᱟᱭ ᱮᱠᱮᱱ ᱠᱚᱱᱟ ᱨᱮ ᱢᱤᱫ ᱱᱟᱯᱟᱭ ᱨᱮ ᱯᱩᱨᱚᱱᱟᱭ ᱞᱟᱹᱜᱤᱫ᱾ ᱦᱮᱸᱥᱮ? ᱤᱱᱟᱹ ᱯᱚᱨᱮ ᱞᱮᱫᱟᱭ, ᱯᱩᱨᱩᱵᱟᱦᱤ ᱫᱩᱣᱟᱹᱨ ᱨᱮ ᱥᱟᱵᱟᱫ ᱥᱮᱴᱮᱨ ᱥᱟᱶ ᱡᱟᱸᱜᱟᱧ ᱨᱮ ᱞᱟᱵᱮᱨ ᱥᱩᱯᱨᱩᱫ ᱟᱢ ᱥᱟᱱᱟᱢ ᱥᱟᱧᱪᱟᱣ ᱨᱮ ᱥᱟᱧᱪᱟᱣ ᱨᱩᱯ ᱨᱟᱹᱲ ᱨᱟᱥᱟᱵᱟᱥ ᱡᱤᱭᱚᱱ ᱡᱚᱜᱟᱣ᱾ ᱢᱩᱪᱟᱹᱫ ᱞᱮᱫᱟ ᱯᱩᱨᱩᱵ ᱵᱟᱦᱨᱮ ᱫᱩᱣᱟᱹᱨ ᱨᱮ ᱡᱟᱦᱟᱸ ᱫᱚ ᱥᱟᱡᱟᱣ ᱥᱮ ᱟᱛᱟᱝ ᱫᱟᱨᱟᱢ ᱞᱟᱹᱜᱤᱫ ᱮ ᱛᱟᱦᱮᱸ ᱠᱟᱱᱟ᱾ ᱛᱚ ᱚᱸᱰᱮ ᱞᱟᱹᱭᱫᱟ ᱪᱤᱠᱟᱹ, ᱥᱟᱵᱟᱫ ᱥᱮᱴᱮᱨ ᱥᱟᱶ ᱥᱟᱶᱛᱮ ᱪᱤᱠᱟᱹᱭᱮᱱᱟᱭ, ᱡᱟᱸᱜᱟ ᱨᱮᱭ ᱪᱤᱠᱟᱹ ᱠᱮᱫᱟᱭ, ᱥᱩᱯᱨᱩᱫ ᱥᱮ ᱞᱟᱣᱮᱨ ᱥᱩᱯᱨᱩᱫ ᱟᱡ ᱥᱟᱢᱟᱝ ᱥᱟᱧᱪᱟᱣ, ᱡᱟᱦᱟᱸᱭ ᱨᱮ ᱥᱟᱧᱪᱟᱣ ᱫᱚᱦᱚ ᱞᱮᱫ ᱛᱟᱦᱮᱸ ᱠᱟᱱᱟ, ᱚᱱᱟᱭ ᱥᱟᱢᱟᱝ ᱠᱮᱫᱟ ᱨᱩᱯ ᱨᱚᱲ ᱨᱟᱥᱟ ᱵᱟᱥ ᱡᱤᱭᱚᱱ ᱡᱚᱜᱟᱣ᱾ ᱟᱨ ᱚᱱᱟ ᱞᱮᱠᱟᱛᱮ ᱨᱩᱯ ᱨᱟᱹᱲ ᱟᱭᱟᱜ ᱨᱚᱲ ᱨᱮᱱᱟᱜ ᱡᱟᱦᱟᱸ ᱠᱟᱛᱷᱟ, ᱚᱱᱟ ᱪᱤᱠᱟᱹ ᱠᱮᱫᱟᱭ, ᱱᱚᱰᱮ ᱨᱩᱯ ᱨᱟᱹᱲ ᱨᱟᱥᱟ ᱵᱟᱥ ᱡᱤᱭᱚᱱ ᱡᱚᱜᱟᱣ᱾ ᱚᱱᱟ ᱞᱮᱠᱟᱛᱮ ᱟᱭᱟᱜ ᱡᱤᱭᱚᱱ ᱨᱮᱱᱟᱜ ᱡᱟᱦᱟᱸ ᱠᱩᱨᱩᱢᱩᱴᱩ ᱥᱮ ᱡᱟᱦᱟᱸ ᱞᱟᱹᱜᱤᱫ ᱛᱮ ᱥᱟᱹᱛ ᱥᱟᱯᱲᱟᱜ ᱠᱟᱱ ᱛᱟᱦᱮᱸ, ᱚᱱᱟ ᱠᱤᱱᱛᱩ ᱡᱤᱭᱚᱱ ᱡᱚᱜᱟᱣ ᱥᱮ ᱚᱱᱟ ᱟᱹᱠᱤᱱᱟᱜ ᱡᱟᱦᱟᱸ ᱡᱤᱭᱚᱱ ᱡᱚᱜᱟᱣ ᱡᱚᱛᱚᱱ ᱨᱮ ᱚᱸᱰᱮ ᱚᱱᱟᱭ ᱥᱩᱯᱨᱩᱫ ᱠᱮᱫᱟ, ᱦᱮᱸ ᱥᱮ, ᱢᱮᱱᱫᱚ ᱟᱞᱟᱭ ᱠᱮᱫᱟᱭ᱾ ᱛᱚ ᱱᱚᱣᱟ ᱞᱮᱠᱟᱛᱮ ᱱᱚᱣᱟ ᱚᱱᱚᱬᱦᱮ ᱫᱚ ᱱᱚᱰᱮ ᱜᱮ ᱢᱩᱪᱟᱹᱫ ᱟᱠᱟᱱᱟ᱾ ᱛᱚ ᱢᱟ ᱮᱱᱠᱷᱟᱱ ᱛᱮᱦᱮᱧᱟᱜ ᱞᱟᱭᱤᱵᱷ ᱠᱞᱟᱥ ᱫᱚ ᱱᱚᱰᱮ ᱜᱤᱧ ᱢᱩᱪᱟᱹᱫ ᱮᱫᱟ᱾ ᱛᱚ ᱯᱚᱨᱚᱵᱚᱨᱛᱤ ᱠᱷᱮᱛᱨᱮ ᱛᱮᱦᱮᱧ ᱦᱟᱸᱜ ᱟᱹᱭᱩᱵ ᱵᱮᱲᱟ ᱞᱟᱭᱤᱵᱷ ᱠᱞᱟᱥ ᱦᱩᱭᱩᱜᱼᱟ ᱱᱮᱴ ᱵᱟᱠᱷᱨᱟ ᱛᱮ, ᱦᱮᱸ ᱥᱮ᱾ ᱚᱱᱟ ᱞᱟᱹᱜᱤᱫ ᱛᱮ ᱟᱹᱭᱩᱵ 7:30 ᱠᱷᱚᱱ 8ᱴᱟ ᱢᱚᱫᱽᱫᱷᱮ ᱨᱮᱜᱮ ᱚᱱᱟ ᱞᱟᱭᱤᱵᱷ ᱠᱞᱟᱥ ᱫᱚ ᱮᱛᱚᱦᱚᱵ ᱦᱩᱭᱩᱜᱼᱟ᱾ ᱛᱚ ᱚᱱᱟ ᱞᱮᱠᱟᱛᱮ, ᱚᱱᱟ ᱞᱟᱹᱜᱤᱫ ᱛᱮ, ᱦᱮᱸ, ᱚᱱᱟ ᱴᱟᱭᱤᱢ ᱨᱮ ᱞᱟᱭᱤᱵᱷ ᱠᱞᱟᱥ ᱡᱚᱭᱮᱱ ᱛᱟᱵᱚᱱ ᱯᱮ ᱱᱮᱴ ᱵᱟᱠᱷᱨᱟ ᱛᱮ, ᱦᱮᱸ ᱥᱮ᱾